ᱟᱪᱪᱷᱟ, ᱱᱚᱰᱮ ᱡᱟᱦᱟᱱᱟᱜ ᱜᱟᱹᱰᱤ ᱧᱟᱢᱚᱜᱼᱟ? ᱵᱟᱝᱟ ᱢᱮᱢ ᱥᱟᱦᱮᱵ, ᱱᱤᱛᱚᱜ ᱱᱚᱰᱮ ᱜᱟᱹᱰᱤ ᱜᱮ ᱵᱟᱝ ᱧᱟᱢᱚᱜᱼᱟ᱾ ᱠᱩᱞᱤ? ᱚᱠᱟ ᱨᱮᱵᱤᱱ ᱪᱟᱞᱟᱜᱼᱟ? ᱠᱩᱥᱩᱢᱯᱩᱨ᱾ ᱩᱱᱟᱹᱜ ᱥᱟᱺᱜᱤᱧ ᱚᱠᱚᱭ ᱠᱩᱞᱤ ᱦᱚᱸ ᱵᱟᱠᱚ ᱥᱮᱱᱚᱜᱼᱟ ᱢᱮᱢ ᱥᱟᱦᱮᱵ᱾ ᱪᱮᱫ ᱵᱮᱯᱟᱨ? ᱱᱤᱛᱚᱜ ᱪᱮᱫ ᱞᱟᱝ ᱪᱤᱠᱟᱹᱭᱟ? ᱱᱩᱠᱤᱱ ᱠᱩᱥᱩᱢᱯᱩᱨ ᱪᱟᱞᱟᱜ ᱜᱟᱹᱰᱤ ᱠᱤᱱ ᱯᱟᱸᱡᱟᱭᱮᱫᱼᱟ᱾ ᱳ᱾ ᱪᱚᱞᱚ ᱵᱚᱱ, ᱪᱚᱞᱚ ᱵᱚᱱ, ᱪᱚᱞᱚ ᱵᱚᱱ, ᱪᱚᱞᱚ᱾ ᱧᱮᱞ ᱵᱤᱱ ᱢᱮᱰᱟᱢ, ᱱᱚᱣᱟ ᱱᱟᱜᱟᱨ ᱫᱚ ᱵᱟᱝ ᱠᱟᱱᱟ᱾ ᱱᱚᱰᱮ ᱜᱟᱹᱰᱤ ᱦᱚᱸ ᱵᱟᱝ ᱧᱟᱢᱚᱜᱼᱟ ᱟᱨ ᱠᱩᱞᱤ ᱦᱚᱸ ᱵᱟᱝ᱾ ᱤᱧ ᱦᱚᱸ ᱠᱩᱥᱩᱢᱯᱩᱨ ᱤᱧ ᱪᱟᱞᱟᱜ ᱠᱟᱱᱟ, ᱫᱮ ᱵᱮᱜᱽ ᱮᱢᱟᱞᱤᱧ ᱵᱤᱱ᱾ ᱠᱷᱚᱵᱚᱨᱫᱟᱨ, ᱮᱠᱫᱚᱢ ᱟᱞᱚᱢ ᱡᱚᱴᱮᱫᱟ᱾ ᱴᱷᱤᱠ ᱜᱮᱭᱟ, ᱵᱟᱹᱧ ᱡᱚᱴᱮᱫᱟ᱾ ᱚᱵᱚᱞᱟ ᱛᱤᱨᱞᱟᱹ ᱠᱷᱟᱹᱛᱤᱨ ᱤᱧ ᱥᱚᱯᱚᱛ ᱮᱫ ᱵᱤᱱ ᱛᱟᱦᱮᱸᱫ᱾ ᱚᱵᱚᱞᱟ? ᱚᱵᱚᱞᱟ? ᱚᱠᱚᱭ ᱚᱵᱚᱞᱟ? ᱪᱮᱫ ᱨᱮᱭᱟᱜ ᱚᱵᱚᱞᱟ? ᱢᱤᱥ ᱢᱮᱨᱤ? Yes. Come on. Okay, baby. ᱩᱱᱤ stupid mechanic. Oh my God. ᱵᱟᱵᱟ ᱜᱚ᱾ Oh, baby. Oh. ᱛᱤᱨᱮ ᱵᱤᱱ ᱦᱮᱡ ᱟᱠᱟᱱᱟ ᱵᱤᱴᱤ? ᱟᱨ ᱱᱚᱰᱮ ᱪᱮᱫᱟᱜ ᱵᱤᱱ ᱫᱩᱲᱩᱵ ᱟᱠᱟᱱᱟ? ᱩᱯᱷ, ᱢᱟᱢᱩ, ᱠᱟᱹᱴᱤᱡ ᱡᱤᱨᱟᱹᱣ ᱦᱚᱪᱚ ᱞᱤᱧ ᱢᱮ᱾ ᱟᱢᱮᱢ ᱦᱤᱡᱩᱜᱼᱟ, ᱤᱧ ᱢᱟᱲᱟᱝ ᱨᱮᱢ ᱞᱟᱹᱭᱟᱹᱧᱟ ᱛᱚ᱾ ᱤᱧ ᱥᱴᱮᱥᱚᱱ ᱨᱮ ᱦᱚᱲᱤᱧ